ᱨᱩᱯ ᱜᱮ ᱨᱟᱹᱯᱩᱫᱟᱭ ᱟᱹᱠᱷᱤᱨ ᱡᱤᱭᱚᱱ᱾ ᱚᱱᱚᱞᱤᱭᱟᱹ ᱢᱟᱱᱚᱛᱟᱱ ᱥᱩᱥᱤᱞ ᱠᱩᱢᱟᱨ ᱥᱚᱨᱮᱱ᱾ ᱜᱩᱲᱦᱟᱹ ᱠᱩᱸᱵᱟᱹ ᱨᱮ ᱰᱩᱰᱩᱨ ᱠᱩᱡ ᱢᱟᱹᱛᱤ ᱵᱩᱰᱷᱤ ᱞᱟᱛᱣᱟᱜ ᱡᱚᱦᱟ ᱪᱟᱯᱚ ᱠᱟᱛᱮ ᱞᱟᱸᱜᱟ ᱢᱮᱫ ᱠᱷᱚᱱ ᱫᱤᱱᱟᱹᱢ ᱜᱮ ᱢᱮᱫ ᱫᱟᱜ ᱮ ᱡᱚᱨᱚᱭᱟ᱾ ᱜᱟᱹᱦᱤᱨ ᱩᱭᱦᱟᱹᱨ ᱫᱚᱨᱭᱟ ᱨᱮ ᱩᱱᱩᱢ ᱠᱟᱛᱮ ᱦᱟᱨᱟ ᱛᱚᱨᱟ ᱟᱹᱭ ᱢᱟᱹᱭ ᱛᱟᱠᱚ ᱞᱮᱠᱟ ᱦᱩᱸᱠᱨᱟᱹᱣ ᱟᱛᱮᱭ ᱨᱟᱜᱟ᱾ ᱦᱩᱸᱠ ᱦᱩᱸᱠ ᱨᱟᱜ ᱟᱛᱮᱭ ᱟᱸᱰᱤᱨ ᱠᱩᱸᱰᱤᱨ ᱞᱮᱱᱠᱷᱟᱱ ᱛᱤᱱ ᱠᱚᱨᱮ ᱪᱚᱭ ᱡᱟᱹᱯᱤᱫ ᱥᱮᱛᱟᱜᱟ᱾ ᱰᱤᱵᱟᱹ ᱢᱟᱨᱥᱟᱞ ᱟᱪᱠᱟ ᱦᱚᱭᱛᱮ ᱤᱬᱤᱡ ᱠᱚᱣᱟ, ᱵᱟᱝ ᱮ ᱵᱩᱡᱷᱟᱹᱣᱟ᱾ ᱠᱚᱭ ᱠᱚᱭ ᱛᱮ ᱡᱟᱦᱟᱸ ᱩᱰᱟᱹᱝ ᱮ ᱡᱩᱴᱟᱹᱣ ᱟᱱᱟ, ᱚᱱᱟ ᱛᱮᱜᱮ ᱞᱟᱡ ᱯᱟᱴᱮᱫ ᱠᱟᱛᱮ ᱯᱩᱠᱩᱥ ᱯᱩᱠᱩᱥ ᱮ ᱡᱟᱹᱯᱤᱫ ᱠᱟᱜᱼᱟ᱾ ᱟᱛᱳ ᱴᱚᱞᱟ ᱠᱷᱚᱱ ᱢᱤᱫ ᱥᱤᱛᱟᱹᱨ ᱨᱮᱭ ᱛᱟᱦᱮᱱ ᱛᱮ ᱚᱠᱚᱭ ᱜᱮ ᱵᱟᱝ ᱮ ᱦᱟᱛᱟᱣᱟ ᱩᱱᱤᱭᱟᱜ ᱛᱚᱞᱟᱥ᱾ ᱢᱟᱹᱛᱤ ᱵᱩᱰᱷᱤᱭᱟᱜ ᱥᱮᱫᱟᱭ ᱛᱷᱩᱛᱤ, ᱥᱮᱫᱟᱭ ᱥᱮᱨᱮᱧ ᱟᱸᱡᱚᱢ ᱛᱤᱧ ᱢᱩᱦᱱᱤ ᱜᱚᱫ ᱟᱠᱟᱱᱟ᱾ ᱚᱱᱟᱛᱮ ᱦᱟᱯᱛᱟ ᱨᱮ ᱢᱤᱫ ᱫᱤᱱ ᱵᱟᱨᱥᱤᱧ ᱟᱭᱟᱜ ᱠᱩᱸᱵᱟᱹ ᱚᱲᱟᱜ ᱵᱟᱹᱧ ᱞᱮᱵᱮᱫ ᱞᱮᱠᱷᱟᱱ ᱟᱸᱡᱚᱢ ᱦᱮᱣᱟ ᱢᱚᱱᱮ ᱩᱲᱩᱫ ᱩᱲᱩᱫᱚᱜ ᱛᱤᱧᱟᱹ᱾ ᱟᱵᱚ ᱠᱷᱮᱨᱣᱟᱞ ᱠᱚᱣᱟᱜ ᱞᱟᱭ ᱞᱟᱠᱪᱟᱨ, ᱟᱹᱨᱤᱪᱟᱹᱞᱤ ᱛᱤᱱᱟᱹᱜ ᱜᱟᱹᱦᱤᱨᱟ, ᱛᱤᱱᱟᱹᱜ ᱵᱤᱜᱽᱜᱟᱱ ᱵᱷᱤᱛᱛᱤᱠ, ᱚᱱᱟ ᱫᱚ ᱢᱟᱹᱛᱤ ᱵᱩᱰᱷᱤᱭᱟᱜ ᱛᱷᱩᱛᱤ ᱜᱟᱞᱢᱟᱨᱟᱣ ᱵᱟᱹᱧ ᱟᱸᱡᱚᱢ ᱞᱮᱠᱷᱟᱱ ᱦᱮᱸ ᱪᱚᱝ ᱯᱟᱹᱛᱭᱟᱹᱣ ᱫᱟᱲᱮ ᱛᱤᱥᱮᱱᱟ ᱪᱚᱝ ᱟᱨᱡᱟᱣ ᱠᱮᱭᱟ, ᱚᱠᱚᱭ ᱵᱟᱰᱟᱭ᱾ ᱟᱜᱷᱟᱲ ᱵᱚᱸᱜᱟ ᱢᱤᱫ ᱫᱤᱱ ᱥᱮᱛᱟᱜ ᱠᱷᱚᱱ ᱜᱮ ᱟᱯᱪᱷᱟ ᱟᱯᱪᱷᱟᱭ ᱨᱤᱢᱤᱞ ᱟᱠᱟᱫᱟ᱾ ᱡᱟᱦᱟᱸ ᱛᱤᱱ ᱠᱚᱨᱮᱭ ᱡᱟᱹᱲᱤ ᱜᱚᱫ ᱮᱫᱟ᱾ ᱦᱩᱞᱩᱭ ᱦᱩᱞᱩᱭ ᱦᱚᱭ ᱛᱮ ᱨᱟᱵᱟᱝ ᱫᱚ ᱵᱷᱟᱜᱮ ᱴᱷᱤᱠ ᱜᱮ ᱟᱹᱭᱠᱟᱹᱜ ᱠᱟᱱᱟ᱾ ᱵᱟᱹᱥᱭᱟᱹᱢ ᱫᱟᱜ ᱢᱟᱹᱰᱤ ᱩᱫᱷᱲᱟᱹᱣ ᱠᱟᱛᱮ ᱨᱮᱦᱚᱸ ᱢᱚᱱᱮ ᱨᱮ ᱚᱠᱟ ᱡᱩᱛ ᱦᱚᱸ ᱵᱟᱹᱧ ᱟᱹᱭᱠᱟᱹᱣ ᱮᱫᱟ᱾ ᱢᱤᱫ ᱯᱷᱟᱹᱴ ᱢᱟᱛᱠᱚᱢ ᱨᱟᱥᱟ ᱡᱚᱜᱟᱲ ᱠᱟᱛᱮ ᱢᱟᱹᱛᱤ ᱵᱩᱰᱷᱤᱭᱟᱜ ᱠᱩᱸᱵᱟᱹ ᱚᱲᱟᱜ ᱥᱮᱫ ᱤᱧ ᱢᱚᱦᱰᱟᱭᱮᱱᱟ᱾ ᱚᱲᱟᱜ ᱵᱚᱞᱚ ᱥᱟᱶᱛᱤᱧ ᱢᱮᱱ ᱫᱟᱨᱟᱢ ᱜᱚᱫ ᱠᱮᱫᱟ, "ᱜᱚᱲᱚᱢ ᱵᱩᱰᱷᱤ, ᱛᱮᱦᱮᱧ ᱫᱚ ᱟᱢ ᱢᱩᱸᱜᱟᱹᱨ ᱜᱤᱧ ᱦᱮᱡ ᱟᱠᱟᱱᱟ᱾" "ᱦᱮᱸᱫᱟᱭᱟ, ᱪᱮᱫ ᱢᱚᱱᱮ ᱠᱟᱛᱮ?" "ᱟᱦ, ᱵᱩᱡᱷᱟᱹᱣᱮᱫ ᱜᱮᱭᱟᱢ ᱛᱚ ᱜᱚᱲᱚᱢ ᱵᱩᱰᱷᱤ, ᱵᱚᱸᱜᱟ ᱵᱩᱨᱩ ᱟᱬᱜᱚ ᱠᱟᱛᱮ ᱫᱮᱨᱮᱡ ᱫᱮᱨᱮᱡ ᱦᱚᱲᱢᱚ ᱠᱟᱹᱴᱤᱡ ᱞᱟᱝ ᱪᱮᱸᱜᱷᱟᱣ ᱵᱮᱨᱮᱫᱟ᱾ ᱩᱱ ᱦᱤᱞᱳᱜ ᱫᱚ ᱱᱟᱣᱟ ᱥᱤᱨᱡᱚᱱ ᱫᱟᱲᱮᱛᱮ ᱜᱟᱹᱦᱤᱨ ᱚᱱᱛᱚᱨ ᱨᱮ ᱨᱟᱹᱥᱠᱟᱹ ᱨᱟᱥᱟ ᱩᱯᱷᱞᱟᱹᱣ ᱚᱰᱚᱠᱮᱱᱟ᱾ ᱥᱮᱫᱟᱭ ᱥᱮᱨᱮᱧ ᱨᱟᱦᱟ ᱨᱟᱦᱟᱛᱮ ᱟᱪᱠᱟ ᱜᱮ ᱜᱟᱹᱦᱤᱨ ᱚᱱᱛᱚᱨ ᱠᱷᱚᱱ ᱦᱮᱰᱮᱡ ᱚᱰᱚᱠᱮᱱᱟ, ᱪᱟᱸᱫᱚ ᱥᱤᱨᱡᱚᱱ ᱯᱩᱨᱤ, ᱢᱚᱦᱟ ᱢᱤᱞᱚᱱ ᱡᱩᱨᱤ, ᱯᱳᱭᱞᱳ ᱡᱟᱶᱟᱭ ᱢᱤᱨᱩ ᱡᱩᱨᱤ ᱥᱟᱹᱨᱤ᱾ ᱯᱳᱭᱞᱳ ᱡᱟᱶᱟᱭ ᱠᱷᱚᱱᱮᱢ ᱪᱷᱩᱰᱟᱹᱨ ᱞᱮᱱᱠᱷᱟᱱ ᱛᱚᱣᱟ ᱫᱟᱠᱟ ᱢᱤᱨᱩ ᱦᱟᱲᱦᱟᱫᱚᱜ ᱛᱟᱢ᱾ ᱢᱩᱪᱟᱹᱫ ᱥᱟᱶᱛᱮ ᱢᱟᱛᱤ ᱵᱩᱰᱷᱤ ᱦᱩᱸᱠ ᱦᱩᱸᱠ ᱨᱟᱨᱟᱜ ᱮ ᱪᱷᱩᱴᱟᱹᱣ ᱮᱱᱟ᱾ ᱩᱱ ᱦᱟᱹᱵᱤᱡ ᱵᱟᱹᱧ ᱵᱩᱡᱷᱟᱹᱣ ᱫᱟᱲᱮᱭᱟᱫᱟ ᱪᱮᱫ ᱨᱮ ᱪᱤᱠᱟᱹᱭᱮᱱᱟ᱾ ᱞᱚ ᱛᱚᱨᱚᱡ ᱥᱮᱫᱟᱭ ᱠᱟᱛᱷᱟ ᱟᱢᱟᱜ ᱨᱟᱦᱟ ᱛᱮᱢ ᱛᱟᱠᱚᱭ ᱛᱤᱭᱳᱜ ᱠᱮᱫ ᱛᱤᱧᱟᱹ᱾ ᱯᱮᱲᱮ ᱯᱮᱲᱮ ᱢᱮᱫ ᱫᱟᱜ ᱟᱛᱮᱭ ᱢᱮᱛᱟᱫᱤᱧᱟ᱾ ᱢᱟᱛᱤ ᱵᱩᱰᱷᱤᱭᱟᱜ ᱜᱩᱰᱨᱟᱹᱣ ᱢᱮᱫ ᱫᱟᱜ ᱧᱮᱞᱛᱮ ᱤᱧᱟᱹᱜ ᱚᱱᱛᱚᱨ ᱨᱮ ᱫᱩᱠ ᱥᱮᱸᱜᱮᱞ ᱡᱮ ᱵᱟᱝ ᱦᱩᱪᱠᱩ ᱪᱩᱠᱩᱨ ᱟᱠᱟᱱᱟ, ᱚᱱᱟ ᱫᱚ ᱵᱟᱝᱟ, ᱢᱮᱱᱠᱷᱟᱱ ᱥᱟᱢᱲᱟᱣ ᱟᱠᱟᱫᱟᱹᱧ᱾ ᱨᱟᱦᱟ ᱠᱟᱛᱮ ᱜᱮ ᱠᱟᱞ ᱦᱩᱭ ᱟᱠᱟᱱᱟ ᱢᱮᱱ ᱠᱟᱛᱮ ᱢᱟᱛᱤ ᱵᱩᱰᱷᱤ ᱴᱷᱮᱱ ᱫᱩᱠᱤᱧ ᱥᱚᱫᱚᱨ ᱟᱠᱟᱫᱟ᱾ ᱦᱟᱱᱟ ᱱᱟᱣᱟ ᱜᱟᱞᱢᱟᱨᱟᱣ ᱵᱟᱲᱟ ᱠᱟᱛᱮ ᱢᱟᱛᱤ ᱵᱩᱰᱷᱤ ᱟᱭᱟᱜ ᱫᱩᱠ ᱥᱮᱸᱜᱮᱞᱮ ᱚᱨᱦᱟᱣ ᱤᱬᱤᱡ ᱠᱮᱫᱟ᱾ ᱞᱩᱴᱤ ᱠᱚᱸᱰ ᱱᱟᱥᱮᱱᱟᱜ ᱛᱤᱭᱟᱹᱨ ᱠᱟᱛᱮ ᱨᱟᱹᱥᱠᱟᱹ ᱥᱟᱺᱦᱤᱡ ᱮ ᱢᱮᱛᱟᱫᱤᱧᱟᱹ, "ᱢᱟ ᱛᱟᱦᱞᱮ ᱟᱸᱡᱚᱢ ᱢᱮᱭᱟ ᱤᱧᱟᱹᱜ ᱥᱮᱫᱟᱭ ᱡᱤᱭᱚᱱ᱾" ᱢᱟᱛᱤ ᱵᱩᱰᱷᱤ ᱟᱭᱟᱜ ᱠᱩᱸᱣᱟᱨᱤ ᱡᱤᱭᱚᱱ ᱨᱮᱱᱟᱜ ᱠᱩᱭᱟᱹ ᱟᱨ ᱫᱩᱠ ᱠᱟᱛᱷᱟ ᱢᱮᱱ ᱠᱟᱛᱮ ᱵᱩᱰᱷᱤ ᱵᱚᱭᱮᱥ ᱨᱮᱱᱟᱜ ᱦᱟᱢᱟᱞ ᱵᱚᱡᱷᱟᱭ ᱨᱟᱣᱟᱞ ᱠᱟᱜ ᱠᱟᱱᱟ᱾ ᱱᱤᱛᱚᱜ ᱫᱚ ᱢᱟᱛᱤ ᱵᱩᱰᱷᱤᱭᱟᱜ ᱢᱚᱪᱟ ᱠᱷᱚᱱ ᱜᱮᱵᱚᱱ ᱟᱸᱡᱚᱢ ᱜᱚᱫ ᱞᱮᱜᱮ᱾ ᱩᱱᱫᱚ ᱤᱧᱟᱹᱜ ᱵᱟᱯᱞᱟ ᱠᱟᱛᱮ 5 ᱥᱮᱨᱢᱟ ᱜᱟᱱ ᱯᱟᱨᱚᱢ ᱟᱠᱟᱱᱟ᱾ ᱪᱟᱹᱠᱨᱤ ᱠᱷᱚᱱ ᱜᱚᱲᱚᱢ ᱢᱮ ᱡᱟᱦᱟᱸ ᱛᱤᱥ ᱡᱟᱦᱟᱸ ᱛᱤᱥ ᱠᱚᱨᱮᱭ ᱦᱤᱡᱩᱜᱼᱟ᱾ ᱰᱟᱹᱱ ᱴᱷᱮᱱ ᱡᱚᱢ ᱦᱚᱪᱚ ᱞᱮᱠᱟᱭ ᱪᱟᱨᱟ ᱦᱚᱴᱚ ᱠᱟᱹᱧ ᱛᱮ ᱪᱮᱫᱟᱜ ᱡᱮ ᱫᱚᱥᱮ ᱢᱟᱥᱮᱭ ᱦᱤᱡᱩᱜᱼᱟ, ᱤᱧ ᱦᱚᱸ ᱵᱟᱹᱧ ᱵᱟᱲᱟᱭᱟ᱾ ᱱᱚᱛᱮ ᱡᱩᱣᱟᱹᱱ ᱩᱢᱮᱨ ᱨᱮᱱᱟᱜ ᱟᱝᱜᱽᱨᱟ ᱥᱮᱸᱜᱮᱞ ᱛᱮ ᱤᱧ ᱫᱩᱧ ᱫᱷᱩᱲᱥᱟᱹᱜ ᱠᱟᱱᱟ᱾ ᱦᱚᱲᱢᱚ ᱦᱟᱹᱲᱩᱵ ᱠᱟᱛᱮ ᱛᱤᱱᱟᱹᱜ ᱤᱧ ᱥᱚᱲᱛᱟ ᱛᱟᱵᱮᱨ ᱟᱠᱟᱱᱟ, ᱛᱤᱱᱟᱹᱜ ᱨᱟᱵᱟᱝ ᱡᱟᱹᱯᱩᱫ ᱤᱧ ᱠᱟᱴᱟᱣ ᱟᱠᱟᱫᱟ, ᱚᱱᱟ ᱫᱚ ᱤᱧ ᱜᱤᱧ ᱵᱟᱰᱟᱭᱟ᱾ ᱟᱞᱮ ᱚᱲᱟᱜ ᱨᱮ ᱪᱚᱭᱛᱟ ᱟᱹᱱᱤᱡ ᱢᱤᱫᱴᱟᱝ ᱜᱩᱛᱤ ᱠᱚᱲᱟᱭ ᱛᱟᱦᱮᱸ ᱠᱟᱱᱟ᱾ ᱰᱤᱸᱜᱚᱨ ᱟᱨ ᱛᱷᱩᱛᱤ ᱜᱟᱞᱢᱟᱨᱟᱣ ᱛᱮᱫᱚ ᱟᱹᱰᱤ ᱜᱮᱭ ᱡᱟᱹᱞᱤᱢᱟ᱾ ᱠᱟᱡᱽ ᱠᱟᱢ ᱛᱟᱞᱟᱨᱮ ᱠᱟᱹᱡ ᱡᱩᱫᱤ ᱛᱟᱠ ᱮ ᱧᱟᱢ ᱠᱮᱫ, ᱟᱹᱰᱤ ᱞᱚᱜᱚᱱ ᱜᱮᱭ ᱩᱥᱟᱹᱨᱟ ᱜᱚᱫᱟ, "ᱦᱤᱞᱤ ᱫᱟᱹᱭ, ᱤᱧ ᱫᱟᱫᱟ ᱫᱚ ᱛᱤᱥ ᱠᱚᱛᱮᱭ ᱦᱤᱡᱩᱜᱼᱟ? ᱫᱚᱢᱮᱢ ᱵᱷᱟᱵᱽᱱᱟᱜ ᱠᱟᱱᱟ, ᱦᱮᱸ ᱥᱮ?" ᱢᱮᱱ ᱛᱚᱨᱟ ᱞᱟᱸᱫᱟ ᱞᱟᱸᱫᱟ ᱛᱮᱭ ᱧᱤᱨ ᱯᱷᱟᱨᱟᱠᱚᱜᱼᱟ᱾ ᱫᱟᱱᱟᱝ ᱠᱷᱚᱱ ᱤᱧᱟᱹᱜ ᱡᱩᱣᱟᱹᱱ ᱛᱮ ᱵᱷᱚᱨᱟᱴ ᱦᱚᱲᱢᱚ ᱪᱚᱴ ᱯᱷᱮᱰ ᱮ ᱠᱚᱭᱚᱜ ᱡᱚᱝᱟ᱾ ᱢᱮᱫ ᱢᱮᱫ ᱛᱟᱯᱟᱠᱤᱡ ᱞᱮᱱᱠᱷᱟᱱ ᱠᱷᱩᱡ ᱠᱷᱩᱡ ᱮ ᱞᱟᱸᱫᱟᱭᱟ᱾ ᱦᱟᱱᱦᱟᱨ ᱦᱚᱧᱦᱟᱨ ᱜᱩᱛᱤ ᱠᱟᱹᱲᱢᱤ ᱥᱟᱶ ᱛᱷᱩᱛᱤ ᱜᱟᱞᱢᱟᱨᱟᱣ ᱮᱠᱟᱞ ᱵᱟᱝᱠᱤᱱ ᱠᱩᱥᱤᱭᱟᱜᱼᱟ᱾ ᱚᱱᱟᱛᱮ ᱱᱤᱦᱟᱹᱛ ᱠᱟᱢᱠᱟᱡᱽ ᱵᱮᱜᱚᱨ ᱢᱤᱫ ᱠᱩᱴᱟᱹ ᱦᱚᱸ ᱪᱚᱭᱛᱟ ᱛᱩᱞᱩᱡ ᱵᱟᱹᱧ ᱨᱚᱲᱟ᱾ ᱡᱟᱹᱯᱩᱫ ᱚᱠᱛᱚ ᱢᱤᱫ ᱫᱤᱱ ᱚᱲᱟᱜ ᱯᱤᱸᱰᱟᱹ ᱨᱮ ᱵᱟᱵᱮᱨᱮ ᱩᱣᱩᱧ ᱠᱟᱱᱟ ᱪᱚᱭᱛᱟ᱾ ᱵᱚᱦᱚᱜ ᱩᱵ ᱪᱷᱤᱸᱰᱟᱹᱣ ᱛᱩᱞᱩᱡ ᱜᱚᱲᱟ ᱢᱩᱛᱩᱞ ᱨᱮ ᱜᱷᱮᱣᱨᱟ ᱪᱮᱬᱮᱭᱟᱜ ᱜᱷᱮᱨ ᱜᱷᱮᱨᱟᱣ ᱟᱛᱮ ᱫᱩᱞᱟᱹᱲ ᱫᱩᱯᱩᱞᱟᱹᱲ ᱪᱚᱜ ᱪᱮᱨᱮᱡ ᱤᱧ ᱠᱚᱭᱚᱜ ᱟᱠᱟᱫᱟ᱾ ᱜᱚᱜᱚ ᱞᱩᱜᱽᱲᱤᱡ ᱢᱤᱫ ᱫᱷᱟᱨᱮ ᱦᱚᱸᱥᱚᱡ ᱟᱠᱟᱱᱟ᱾ ᱫᱟᱠᱟ ᱚᱲᱟᱜ ᱚᱴᱟᱜ ᱟᱠᱟᱱᱟ᱾ ᱫᱤᱥᱟᱹ ᱜᱮ ᱵᱟᱹᱱᱩᱜ᱾ ᱤᱧᱟᱹᱜ ᱫᱟᱠᱟ ᱚᱲᱟᱜ ᱥᱮᱫ ᱛᱤᱱ ᱠᱷᱚᱱ ᱪᱚᱝ ᱛᱟᱱ ᱢᱟᱱ ᱪᱚᱭᱛᱟᱭ ᱠᱚᱭᱚᱜ ᱛᱷᱤᱨ ᱟᱠᱟᱫᱟ᱾ ᱚᱠᱚᱭ ᱵᱟᱰᱟᱭ? ᱢᱮᱫ ᱢᱮᱫ ᱛᱟᱯᱟᱠᱤᱡ ᱮᱱ ᱠᱷᱟᱱ ᱠᱳᱨᱳ ᱠᱳᱨᱳᱧ ᱞᱟᱡᱟᱣ ᱮᱱᱟ᱾ ᱟᱹᱴᱩ ᱯᱟᱹᱴᱩ ᱜᱚᱜᱚ ᱞᱩᱜᱽᱲᱤᱧ ᱚᱨ ᱥᱟᱢᱴᱟᱣ ᱜᱚᱫ ᱠᱮᱫᱟ᱾ ᱪᱚᱭᱛᱟᱭ ᱞᱟᱸᱫᱟ ᱠᱮᱫᱟ᱾ ᱨᱚᱲ ᱵᱟᱝ ᱮ ᱥᱟᱢᱲᱟᱣ ᱫᱟᱲᱮᱭᱟᱫᱟ᱾ "ᱤᱧ ᱫᱟᱫᱟᱢ ᱩᱭᱦᱟᱹᱨᱮ ᱠᱟᱱᱟ, ᱦᱮᱸ ᱥᱮ? ᱠᱷᱟᱹᱞᱤ ᱢᱩᱞᱩᱡ ᱢᱩᱞᱩᱡ ᱮᱢ ᱞᱟᱸᱫᱟᱭᱟ, ᱵᱟᱢ ᱨᱚᱲᱟ ᱪᱮᱫᱟᱜ? ᱟᱪᱪᱷᱟ ᱦᱤᱞᱤ ᱫᱟᱹᱭ, ᱢᱟᱥᱮ ᱞᱟᱹᱭ ᱢᱮ, ᱪᱟᱹᱠᱨᱤ ᱠᱚᱲᱟ ᱨᱮᱱ ᱵᱟᱹᱦᱩ ᱫᱚ ᱪᱮᱫᱟᱜ ᱠᱚ ᱪᱮᱦᱨᱟᱜᱼᱟ?" ᱠᱚᱯᱚᱭᱚᱜ ᱠᱟᱛᱮᱫ ᱵᱟᱱᱟ ᱦᱚᱲ ᱢᱩᱞᱩᱡ ᱢᱩᱞᱩᱡ ᱞᱤᱧ ᱞᱟᱸᱫᱟᱣᱟᱱᱟ᱾ ᱰᱩᱸᱜᱟᱹ ᱪᱟᱞᱟᱛᱮ ᱫᱟᱯᱟᱞ ᱢᱟᱝᱜᱽᱨᱤ ᱦᱟᱹᱠᱩ ᱞᱮᱠᱟ ᱤᱧ ᱫᱚ᱾ ᱟᱹᱛᱩ ᱥᱟᱹᱜᱟᱹᱭ ᱮᱨᱮᱞ ᱠᱚᱲᱟ ᱩᱭᱩᱝ ᱪᱩᱸᱰᱩᱜ ᱠᱟᱛᱮ ᱠᱚ ᱢᱤᱭᱩᱝ ᱢᱤᱭᱩᱝ ᱵᱟᱲᱟᱭᱟ᱾ ᱵᱚᱛᱚᱨ ᱥᱟᱛᱟᱞᱟᱜ ᱯᱷᱮᱨᱠᱟᱹᱴᱤ ᱛᱤᱧ ᱮᱲᱟᱣ ᱵᱟᱲᱟ ᱠᱚᱣᱟ᱾ ᱛᱤᱱᱟᱹᱜ ᱜᱮ ᱩᱱᱠᱩᱣᱟᱜ ᱥᱟᱦᱟᱨᱮ ᱛᱟᱦᱮᱱ ᱤᱧ ᱨᱤᱠᱟᱹᱭᱟ, ᱩᱱᱟᱹᱜ ᱜᱮ ᱟᱠᱚᱣᱟᱜ ᱯᱟᱪᱟᱱ ᱡᱷᱟᱹᱞᱤ ᱯᱟᱹᱥᱤ ᱛᱤᱧ ᱞᱟᱴ ᱯᱟᱴᱟᱜᱼᱟ᱾ ᱵᱮᱨᱮᱞ ᱢᱚᱱᱮ ᱦᱚᱲᱢᱚ ᱡᱤᱣᱤ ᱠᱟᱱᱟ ᱥᱮ᱾ ᱡᱩᱣᱟᱹᱱ ᱨᱟᱥᱟ ᱛᱮ ᱯᱟᱸᱰᱤᱡ ᱢᱚᱱᱮ ᱡᱤᱣᱤ ᱪᱤᱠᱟᱹᱛᱤᱧ ᱥᱟᱢᱲᱟᱣᱟ? ᱢᱤᱫ ᱦᱤᱞᱳᱜ ᱩᱱᱠᱩ ᱯᱩᱥᱤᱭᱟᱜ ᱢᱤᱭᱩᱝ ᱛᱮ ᱤᱧ ᱦᱚᱧ ᱢᱤᱭᱩᱝ ᱠᱮᱫᱟ᱾ ᱩᱠᱩ ᱪᱩᱠᱩ ᱠᱷᱤᱞᱰᱩ ᱫᱩᱞᱟᱹᱲ ᱛᱮ ᱫᱚᱢᱮᱧ ᱞᱟᱹᱴᱩ ᱯᱟᱹᱴᱩᱭᱮᱱᱟ᱾ ᱜᱚᱲᱚᱢ ᱢᱮ ᱦᱟᱲᱟᱢ ᱵᱟᱝ ᱮ ᱵᱟᱰᱟᱭ ᱞᱮᱫᱟ᱾ ᱦᱟᱱᱦᱟᱨ ᱦᱚᱧᱦᱟᱨ ᱤᱧᱟᱹᱜ ᱪᱟᱹᱞ ᱢᱟᱱᱛᱟᱨ ᱛᱮᱠᱤᱱ ᱪᱟᱞᱚᱱ ᱮᱱᱟ᱾ ᱢᱮᱱᱠᱷᱟᱱ ᱪᱚᱭᱛᱟᱣᱟᱜ ᱢᱮᱫ ᱠᱷᱚᱱ ᱵᱟᱹᱧ ᱫᱟᱱᱟᱝ ᱫᱟᱲᱮᱭᱟᱫᱟ᱾ ᱨᱟᱹᱜᱤᱛᱮ ᱰᱟᱴᱟ ᱠᱚᱭ ᱜᱮᱨ ᱵᱟᱲᱟᱭᱟ᱾ ᱪᱤᱠᱟᱹ ᱛᱮᱱᱟᱜ ᱵᱟᱹᱱᱩᱜ ᱛᱟᱭᱟ᱾ ᱪᱮᱫᱟᱜ ᱵᱟᱝᱢᱟ ᱩᱱᱤ ᱫᱚ ᱜᱩᱛᱤ᱾